ᱪᱮᱫᱟᱜ ᱥᱮ ᱱᱤᱛᱚᱜ ᱡᱟᱦᱟᱸ ᱨᱮᱜᱮ ᱧᱮᱞ ᱠᱟᱱᱟ ᱡᱮ ᱟᱵᱚᱣᱟᱜ ᱫᱷᱚᱨᱚᱢ ᱡᱟᱭᱜᱟ ᱨᱮᱜᱮ ᱥᱮ ᱟᱵᱚᱣᱟᱜ ᱡᱟᱭᱜᱟ ᱨᱮᱜᱮ ᱫᱤᱠᱩᱣᱟᱜ ᱥᱮ ᱥᱚᱨᱠᱟᱨᱟᱜ ᱦᱚᱸ ᱱᱚᱡᱚᱨ ᱞᱟᱜᱟᱜ ᱠᱟᱱᱟ᱾ ᱮᱴᱟᱜ ᱟᱭᱢᱟ ᱢᱮᱱᱟᱜ ᱜᱮᱭᱟ, ᱢᱮᱱᱠᱷᱟᱱ ᱚᱱᱟ ᱠᱚᱨᱮ ᱫᱚ ᱩᱠᱩᱨ ᱱᱚᱡᱚᱨ? ᱱᱚᱣᱟ ᱠᱷᱚᱱ ᱦᱚᱸ ᱵᱮᱥ ᱵᱮᱥ ᱡᱟᱭᱜᱟ ᱢᱮᱱᱟᱜᱼᱟ᱾ ᱟᱵᱚ ᱵᱚᱱ ᱢᱮᱱ ᱠᱮᱭᱟ ᱡᱟ ᱵᱟᱵᱟ ᱫᱷᱟᱢ ᱢᱮᱱᱟᱜᱼᱟ, ᱚᱸᱰᱮ ᱦᱚᱸ ᱵᱮᱥ ᱵᱮᱥ ᱡᱟᱭᱜᱟ ᱢᱮᱱᱟᱜᱼᱟ, ᱚᱸᱰᱮ ᱛᱨᱤᱠᱩᱴ ᱯᱟᱦᱟᱲ ᱢᱮᱱᱟᱜᱼᱟ ᱢᱤᱫᱴᱷᱮᱱ, ᱚᱸᱰᱮ ᱦᱚᱸ ᱰᱮᱢ ᱠᱚ ᱵᱮᱱᱟᱣ ᱫᱟᱲᱮᱭᱟᱜᱼᱟ, ᱚᱸᱰᱮ ᱫᱤᱠᱩᱣᱟᱜ ᱵᱚᱸᱜᱟ ᱛᱷᱟᱱ ᱠᱟᱱᱟ᱾ ᱚᱱᱠᱟᱜᱮ ᱟᱨᱦᱚᱸ ᱟᱵᱚ ᱵᱚᱱ ᱢᱮᱱ ᱠᱮᱭᱟ ᱠᱟᱥᱢᱤᱨ ᱥᱮᱫ ᱨᱮ ᱥᱮ ᱟᱨᱦᱚᱸ ᱵᱷᱟᱨᱚᱛ ᱫᱤᱥᱚᱢ ᱨᱮ ᱟᱹᱰᱤᱜᱟᱱ ᱡᱟᱭᱜᱟ ᱨᱮ ᱜᱷᱟᱴᱤ ᱢᱮᱱᱟᱜ ᱜᱮᱭᱟ, ᱵᱩᱨᱩ ᱛᱟᱞᱟ ᱢᱮᱱᱟᱜ ᱜᱮᱭᱟ, ᱡᱟᱦᱟᱸ ᱴᱷᱮᱱ ᱟᱲᱮ ᱠᱟᱛᱮ ᱠᱚ ᱚᱸᱰᱮ ᱠᱚ ᱮᱥᱮᱫ ᱠᱟᱛᱮ ᱚᱸᱰᱮ ᱵᱤᱫᱽᱭᱩᱛ ᱠᱚ ᱵᱮᱱᱟᱣ ᱫᱟᱲᱮᱭᱟᱜᱼᱟ᱾ ᱢᱮᱱᱠᱷᱟᱱ ᱚᱸᱰᱮ ᱫᱚ ᱵᱟᱠᱚ ᱵᱮᱱᱟᱣᱟ᱾ ᱪᱮᱫᱟᱜ ᱵᱟᱠᱚ ᱵᱮᱱᱟᱣᱟ? ᱚᱸᱰᱮ ᱫᱚ ᱵᱤᱨᱳᱫᱷ ᱵᱟᱞᱟ ᱢᱮᱱᱟᱜ ᱠᱚᱣᱟ, ᱚᱸᱰᱮ ᱫᱚ ᱫᱤᱠᱩ ᱢᱮᱱᱟᱜ ᱠᱚᱣᱟ, ᱮᱴᱟᱜ ᱡᱟᱹᱛᱤ ᱢᱮᱱᱟᱜ ᱠᱚᱣᱟ᱾ ᱩᱱᱠᱩ ᱫᱚ ᱵᱟᱠᱚ ᱛᱟᱭᱚᱢᱚᱜ ᱛᱟᱦᱮᱱᱟ, ᱡᱟᱦᱟᱱᱟᱜ ᱞᱟᱹᱜᱤᱫ ᱠᱚ ᱛᱤᱸᱜᱩ ᱠᱮᱴᱮᱡ ᱜᱚᱫᱚᱜ ᱛᱟᱦᱮᱱᱟ᱾ ᱩᱱᱠᱩ ᱴᱷᱮᱱ ᱫᱚ ᱥᱟᱱᱟᱢ ᱠᱚ ᱡᱚᱦᱟᱨ, ᱥᱟᱱᱛᱟᱲᱤ ᱟᱲᱟᱝ ᱨᱮᱧ ᱟᱛᱟᱝ ᱫᱟᱨᱟᱢᱮᱫ ᱯᱮᱭᱟ᱾ ᱛᱚ ᱥᱟᱱᱟᱢ ᱠᱚᱜᱮ ᱵᱚᱱ ᱵᱟᱲᱟᱭ ᱜᱮᱭᱟ ᱡᱮ ᱱᱤᱛᱚᱜ ᱱᱤᱭᱟᱹ ᱚᱠᱛᱚ ᱨᱮ ᱡᱮ ᱟᱵᱚᱣᱟᱜ ᱡᱚᱛᱚ ᱠᱷᱚᱱ ᱢᱟᱨᱟᱝ ᱫᱷᱚᱨᱚᱢ ᱜᱟᱲ ᱫᱚ ᱞᱩᱜᱩᱵᱩᱨᱩ ᱜᱷᱟᱱᱴᱟ ᱵᱟᱲᱮ ᱠᱟᱱᱟ᱾ ᱮᱱᱠᱟ ᱢᱟ ᱢᱟᱨᱟᱝ ᱵᱩᱨᱩ ᱦᱚᱸ ᱟᱵᱚᱣᱟᱜ ᱫᱷᱚᱨᱚᱢ ᱜᱟᱲ ᱠᱟᱱᱟ, ᱨᱟᱡᱽ ᱨᱟᱯᱟᱜ ᱛᱩᱯᱩᱱᱟᱹᱭ ᱜᱷᱟᱴ ᱦᱚᱸ ᱟᱵᱚᱣᱟᱜ ᱫᱷᱚᱨᱚᱢ ᱜᱟᱲ ᱠᱟᱱᱟ, ᱛᱮᱞᱠᱩᱯᱤ ᱵᱟᱹᱨᱱᱤ ᱜᱷᱟᱴ ᱦᱚᱸ ᱟᱵᱚᱣᱟᱜ ᱫᱷᱚᱨᱚᱢ ᱜᱟᱲ ᱠᱟᱱᱟ᱾ ᱟᱹᱰᱤᱜᱟᱱ ᱫᱷᱚᱨᱚᱢ ᱜᱟᱲ ᱢᱮᱱᱟᱜ ᱛᱟᱵᱚᱱᱟ, ᱢᱮᱱᱠᱷᱟᱱ ᱮᱴᱟᱜᱟᱜ ᱫᱷᱚᱨᱚᱢ ᱜᱟᱲ ᱨᱮᱫᱚ ᱟᱵᱚ ᱠᱚ ᱵᱟᱵᱚᱱ ᱥᱮᱱᱚᱜ ᱠᱟᱱᱟ᱾ ᱟᱹᱰᱤᱜᱟᱱ ᱦᱚᱲ ᱠᱚ ᱥᱮᱱᱚᱜ ᱠᱟᱱ ᱜᱮᱭᱟ, ᱟᱨ ᱡᱟᱹᱥᱛᱤ ᱦᱚᱲ ᱫᱚ ᱵᱟᱠᱚ ᱥᱮᱱᱚᱜ ᱠᱟᱱᱟ ᱮᱴᱟᱜᱟᱜ ᱫᱷᱚᱨᱚᱢ ᱜᱟᱲ ᱨᱮᱫᱚ᱾ ᱢᱮᱱᱠᱷᱟᱱ ᱢᱤᱫᱴᱮᱱ ᱜᱮ ᱫᱷᱚᱨᱚᱢ ᱜᱟᱲ ᱱᱤᱛᱚᱜ ᱵᱟᱧᱪᱟᱣ ᱟᱠᱟᱱ ᱛᱟᱵᱚᱱᱟ, ᱡᱟᱦᱟᱸ ᱨᱮ ᱟᱵᱚ ᱟᱹᱰᱤ ᱡᱟᱹᱥᱛᱤ ᱵᱚᱱ ᱥᱮᱱᱚᱜ ᱠᱟᱱᱟ, ᱟᱨ ᱚᱱᱟ ᱫᱚ ᱠᱟᱱᱟ ᱞᱩᱜᱩᱵᱩᱨᱩ ᱜᱷᱟᱱᱴᱟ ᱵᱟᱲᱮ᱾ ᱟᱨ ᱞᱩᱜᱩᱵᱩᱨᱩ ᱜᱷᱟᱱᱴᱟ ᱵᱟᱲᱮ ᱧᱩᱛᱩᱢ ᱛᱮᱜᱮ ᱟᱵᱚ ᱜᱚᱨᱚᱵᱽ ᱵᱚᱱ ᱵᱩᱡᱷᱟᱹᱣ ᱛᱟᱦᱮᱸᱜᱼᱟ, ᱟᱨ ᱮᱴᱟᱜᱟᱜ ᱵᱩᱨᱩ ᱧᱩᱛᱩᱢ ᱛᱮᱫᱚ ᱵᱟᱝ᱾ ᱪᱮᱫᱟᱜ ᱥᱮ ᱯᱟᱨᱚᱢᱮᱱ ᱵᱚᱪᱷᱚᱨ ᱢᱟᱨᱟᱝ ᱵᱩᱨᱩ ᱵᱟᱵᱚᱫ ᱛᱮ ᱟᱹᱰᱤ ᱡᱟᱹᱥᱛᱤ ᱠᱟᱛᱷᱟ ᱠᱚ ᱯᱟᱥᱱᱟᱣ ᱞᱮᱱᱟ, ᱟᱨ ᱟᱹᱰᱤ ᱡᱟᱹᱥᱛᱤ ᱠᱚ ᱨᱚᱲᱮᱫ ᱛᱟᱵᱚᱱ ᱛᱟᱦᱮᱱᱟ ᱡᱮ ᱢᱟᱨᱟᱝ ᱵᱩᱨᱩ ᱡᱮᱱ ᱠᱚᱠᱚ ᱦᱟᱛ ᱟᱠᱟᱫ ᱛᱟᱵᱚᱱᱟ, ᱥᱮ ᱩᱱᱠᱩᱣᱟᱜ ᱠᱟᱵᱽᱡᱟ ᱨᱮ ᱢᱮᱱᱟᱜᱼᱟ, ᱥᱮ ᱩᱱᱠᱩᱣᱟᱜ ᱜᱚᱵᱚᱞ ᱨᱮ ᱢᱮᱱᱟᱜᱼᱟ, ᱡᱮᱱ ᱫᱷᱚᱨᱚᱢ ᱵᱟᱞᱟ᱾ ᱟᱨ ᱥᱟᱹᱨᱤᱜᱮ ᱩᱱᱠᱩ ᱡᱮᱱ ᱫᱷᱚᱨᱚᱢ ᱵᱟᱞᱟᱣᱟᱜ ᱠᱟᱵᱽᱡᱟ ᱨᱮᱜᱮ ᱢᱮᱱᱟᱜ ᱛᱟᱵᱚᱱᱟ ᱟᱵᱚᱣᱟᱜ ᱢᱟᱨᱟᱝ ᱵᱩᱨᱩ ᱫᱚ᱾ ᱟᱨ ᱪᱮᱫᱟᱜ ᱥᱮ ᱟᱵᱚ ᱵᱟᱵᱚᱱ ᱵᱟᱲᱟᱭ ᱠᱟᱱ ᱛᱟᱦᱮᱸᱜ, ᱚᱱᱟ ᱥᱩᱨ ᱨᱮᱱ ᱦᱚᱲ ᱠᱚ ᱵᱟᱲᱟᱭ ᱠᱟᱱ ᱛᱟᱦᱮᱸᱜ᱾ ᱟᱨ ᱟᱹᱰᱤᱜᱟᱱ ᱵᱟᱰᱟᱭ ᱠᱟᱛᱮ ᱦᱚᱸ ᱚᱱᱟ ᱵᱟᱵᱚᱫ ᱛᱮ ᱡᱟᱦᱟᱱᱟᱜ ᱵᱟᱠᱚ ᱢᱮᱱᱮᱫ ᱛᱟᱦᱮᱱᱟ᱾ ᱟᱨ ᱟᱹᱰᱤᱜᱟᱱ ᱫᱚ ᱱᱚᱣᱟ ᱡᱮ ᱡᱮᱱ ᱫᱷᱚᱨᱚᱢ ᱥᱟᱞᱟᱜ ᱜᱮ ᱨᱤᱞᱮᱴ ᱠᱟᱛᱮ ᱥᱮ ᱡᱚᱱᱚᱲᱟᱣ ᱠᱟᱛᱮ ᱠᱚ ᱧᱮᱞᱮᱫ ᱛᱟᱦᱮᱱᱟ᱾ ᱟᱨ ᱚᱱᱟ ᱥᱚᱢᱟᱱ ᱚᱱᱟ ᱥᱩᱨ ᱨᱮᱱ ᱦᱚᱲ ᱦᱚᱸ, ᱪᱮᱫᱟᱜ ᱥᱮ ᱚᱸᱰᱮ ᱨᱳᱡᱽᱜᱟᱨ ᱧᱟᱢᱚᱜ ᱠᱟᱱᱟ ᱥᱮ ᱱᱤᱛ ᱦᱚᱸ ᱧᱟᱢᱚᱜ ᱠᱟᱱ ᱜᱮᱭᱟ, ᱛᱚ ᱚᱱᱟ ᱠᱷᱟᱹᱛᱤᱨ ᱛᱮ ᱪᱮᱫ ᱦᱚᱸ ᱵᱟᱠᱚ ᱨᱚᱲᱮᱫ ᱛᱟᱦᱮᱱᱟ᱾ ᱛᱚ ᱚᱱᱟ ᱠᱷᱟᱹᱛᱤᱨ ᱛᱮ ᱢᱟᱨᱟᱝ ᱵᱩᱨᱩ ᱨᱮᱱᱟᱜ ᱠᱟᱛᱷᱟ ᱫᱚ ᱡᱟᱹᱥᱛᱤ ᱫᱚ ᱵᱟᱝ ᱯᱟᱥᱱᱟᱣ ᱟᱠᱟᱱ ᱛᱟᱦᱮᱸᱫ᱾ ᱟᱨ ᱱᱤᱛ ᱯᱟᱥᱱᱟᱣ ᱮᱱᱟ, ᱱᱤᱛ ᱵᱚ ᱢᱮᱱᱮᱫᱼᱟ ᱚᱱᱟ ᱫᱚ ᱟᱞᱮᱭᱟᱜ ᱠᱟᱱᱟ ᱟᱨ ᱟᱵᱚ ᱵᱚᱱ ᱦᱟᱛᱟᱣ ᱨᱩᱣᱟᱹᱲᱟ᱾ ᱢᱮᱱᱠᱷᱟᱱ ᱞᱩᱜᱩᱵᱩᱨᱩ ᱜᱷᱟᱱᱴᱟ ᱵᱟᱲᱮ ᱫᱚ ᱱᱤᱛ ᱫᱚ ᱟᱵᱚᱣᱟᱜ ᱧᱩᱛᱩᱢ ᱛᱮᱜᱮ ᱢᱮᱱᱟᱜᱼᱟ᱾ ᱥᱚᱨᱠᱟᱨ ᱦᱚᱸᱭ ᱢᱮᱱᱮᱫᱼᱟ ᱡᱮ ᱱᱚᱣᱟ ᱫᱚ ᱥᱟᱱᱛᱟᱞ ᱠᱚᱣᱟᱜ ᱠᱟᱱ ᱜᱮᱭᱟ, ᱟᱨ ᱥᱚᱨᱠᱟᱨᱟᱜ ᱯᱚᱛᱚᱵ ᱠᱚᱨᱮ ᱦᱚᱸ ᱱᱚᱣᱟ ᱪᱷᱟᱯᱟᱣ ᱠᱟᱱᱟ ᱡᱮ ᱞᱩᱜᱩᱵᱩᱨᱩ ᱜᱷᱟᱱᱴᱟ ᱵᱟᱲᱮ ᱫᱚ ᱡᱮ ᱥᱟᱱᱛᱟᱞ ᱠᱚᱣᱟᱜ ᱫᱷᱚᱨᱚᱢ ᱜᱟᱲ ᱠᱟᱱᱟ ᱢᱮᱱᱛᱮ ᱱᱚᱰᱮ ᱫᱚ ᱥᱟᱱᱛᱟᱞ ᱠᱚ ᱟᱪᱟᱨ ᱞᱮᱜᱼᱟ ᱠᱚ, ᱵᱤᱪᱟᱹᱨ ᱞᱮᱜᱼᱟ ᱠᱚ 12 ᱥᱤᱧ 12 ᱧᱤᱫᱟᱹ᱾ ᱟᱨ ᱱᱚᱰᱮ ᱥᱟᱱᱛᱟᱞ ᱥᱚᱢᱟᱡᱽ ᱨᱮᱱᱟᱜ ᱨᱟᱭᱨᱤᱛ ᱠᱚ ᱛᱚᱞ ᱞᱮᱜᱼᱟ᱾ ᱟᱨ ᱱᱚᱰᱮ ᱞᱩᱜᱩ ᱵᱟᱵᱟ ᱟᱨ ᱞᱩᱜᱩ ᱟᱭᱳ ᱢᱮᱱᱟᱜ ᱠᱤᱱᱟ, ᱡᱟᱦᱟᱸᱭ ᱫᱚ ᱥᱟᱱᱛᱟᱞ ᱥᱚᱢᱟᱡᱽ ᱨᱮᱱ ᱡᱚᱛᱚ ᱠᱷᱚᱱ ᱵᱤᱥᱮᱥᱟᱱ ᱵᱚᱸᱜᱟ ᱠᱟᱱᱟ ᱠᱤᱱ᱾ ᱛᱚᱵᱮ ᱫᱩᱠ ᱨᱮᱱᱟᱜ ᱠᱟᱛᱷᱟ ᱫᱚ ᱱᱚᱣᱟ ᱠᱟᱱᱟ ᱵᱚᱭᱦᱟ, ᱡᱮ ᱱᱤᱛᱚᱜ ᱞᱩᱜᱩᱵᱩᱨᱩ ᱜᱷᱟᱱᱴᱟ ᱵᱟᱲᱮ ᱨᱮ ᱟᱹᱰᱤ ᱢᱟᱨᱟᱝ ᱟᱯᱷᱚᱛ ᱡᱟᱱᱟᱢ ᱠᱟᱱᱟ ᱥᱮ ᱟᱹᱰᱤ ᱢᱟᱨᱟᱝ ᱫᱩᱠ ᱦᱮᱡ ᱟᱠᱟᱱᱟ᱾ ᱟᱨ ᱚᱱᱟ ᱫᱩᱠ ᱫᱚ ᱱᱚᱣᱟ ᱠᱟᱱᱟ ᱡᱮ ᱱᱤᱛᱚᱜ ᱚᱱᱟ ᱞᱩᱜᱩᱵᱩᱨᱩ ᱜᱷᱟᱱᱴᱟ ᱵᱟᱲᱮ ᱟᱵᱚᱣᱟᱜ ᱪᱟᱵᱟᱜ ᱞᱟᱹᱜᱤᱫ᱾ ᱛᱚᱵᱮ ᱞᱩᱜᱩᱵᱩᱨᱩ ᱜᱷᱟᱱᱴᱟ ᱵᱟᱲᱮ ᱫᱚ ᱪᱮᱫ ᱞᱮᱠᱟᱨᱮ ᱪᱟᱵᱟᱜᱼᱟ? ᱟᱹᱰᱤᱜᱟᱱ ᱦᱚᱲ ᱠᱚ ᱢᱮᱱᱟ ᱡᱮ ᱱᱚᱣᱟ ᱢᱟ ᱛᱚ ᱥᱚᱨᱠᱟᱨ ᱦᱚᱸᱭ ᱵᱟᱲᱟᱭᱟ, ᱥᱮ ᱡᱚᱛᱚ ᱦᱚᱲ ᱠᱚ ᱵᱟᱲᱟᱭᱟ ᱡᱮ ᱱᱚᱣᱟ ᱞᱩᱜᱩᱵᱩᱨᱩ ᱜᱷᱟᱱᱴᱟ ᱵᱟᱲᱮ ᱠᱟᱱ ᱛᱟᱵᱚᱱᱟ, ᱯᱚᱛᱚᱵ ᱠᱚᱨᱮ ᱦᱚᱸ ᱚᱞ ᱟᱠᱟᱱᱟ, ᱢᱮᱱᱠᱷᱟᱱ ᱪᱤᱠᱟᱹ ᱠᱟᱛᱮ ᱪᱟᱵᱟᱜᱼᱟ? ᱞᱩᱜᱩᱵᱩᱨᱩ ᱜᱷᱟᱱᱴᱟ ᱵᱟᱲᱮ ᱢᱟ ᱛᱟᱦᱮᱱ ᱜᱮ ᱛᱟᱵᱚᱱᱟ᱾ ᱛᱚᱵᱮ ᱚᱱᱟ ᱞᱟᱹᱜᱤᱫ ᱱᱚᱣᱟ ᱵᱷᱤᱰᱤᱭᱳ ᱫᱮᱞᱟ ᱯᱩᱨᱟᱹ ᱵᱚᱱ ᱧᱮᱞᱟ, ᱯᱩᱨᱟᱹ ᱵᱟᱵᱚᱱ ᱧᱮᱞ ᱠᱷᱟᱱ ᱦᱚᱸ ᱵᱟᱵᱚᱱ ᱵᱩᱡᱷᱟᱹᱣ ᱧᱟᱢ ᱫᱟᱲᱮᱭᱟᱜᱼᱟ᱾ ᱛᱚᱵᱮ ᱠᱟᱛᱷᱟ ᱫᱚ ᱱᱚᱣᱟ ᱠᱟᱱᱟ ᱡᱮ ᱛᱷᱚᱲᱟ ᱫᱤᱱ ᱞᱟᱦᱟ ᱜᱮ ᱢᱤᱫᱴᱮᱱ ᱚᱸᱰᱮ ᱢᱤᱴᱤᱝ ᱠᱚ ᱫᱮᱞᱟ ᱞᱮᱫᱼᱟ ᱠᱚ, ᱟᱨ ᱚᱱᱟ ᱢᱤᱴᱤᱝ ᱨᱮᱜᱮ ᱱᱚᱣᱟ ᱠᱟᱛᱷᱟ ᱠᱚ ᱞᱟᱹᱭ ᱠᱮᱜᱼᱟ ᱡᱮ ᱚᱸᱰᱮ ᱢᱤᱫᱴᱮᱱ ᱦᱟᱭᱰᱮᱞ ᱯᱨᱚᱡᱮᱠᱴ, ᱢᱤᱫᱴᱮᱱ, ᱪᱮᱫ ᱤᱧ ᱢᱮᱱᱟ, ᱡᱟᱦᱟᱸ ᱫᱟᱜ ᱛᱮ ᱡᱟᱦᱟᱸ ᱤᱞᱮᱠᱴᱨᱤᱠ ᱠᱚ ᱵᱮᱱᱟᱣ ᱛᱟᱦᱮᱱᱟ, ᱡᱮᱢᱚᱱ ᱰᱮᱢ ᱠᱚ ᱟᱲᱮ ᱛᱟᱦᱮᱱᱟ ᱜᱟᱰᱟ ᱠᱚᱨᱮ, ᱚᱸᱰᱮ ᱠᱷᱚᱱ ᱡᱟᱦᱟᱸ ᱤᱞᱮᱠᱴᱨᱤᱠ ᱠᱚ ᱵᱮᱱᱟᱣ ᱛᱟᱦᱮᱱᱟ, ᱚᱸᱰᱮ ᱜᱮ ᱚᱱᱠᱟ ᱦᱚᱸ ᱚᱸᱰᱮ ᱦᱚᱸ ᱤᱞᱮᱠᱴᱨᱤᱠ ᱠᱚ ᱵᱮᱱᱟᱣᱟ᱾ ᱟᱨ ᱚᱱᱟ ᱞᱟᱹᱜᱤᱫ ᱯᱨᱚᱡᱮᱠᱴ ᱠᱚ ᱞᱟᱜᱟᱣᱟ, ᱢᱮᱱ ᱠᱮᱭᱟ ᱵᱚᱱ ᱡᱚᱞ ᱵᱤᱫᱽᱭᱩᱛ ᱜᱨᱤᱦ ᱞᱮᱠᱟ ᱚᱸᱰᱮ ᱠᱚ ᱵᱮᱱᱟᱣᱟ᱾ ᱚᱱᱟ ᱫᱚ ᱱᱚᱝᱠᱟ ᱡᱮ ᱚᱸᱰᱮ ᱰᱮᱢ ᱠᱚ ᱵᱮᱱᱟᱣᱟ, ᱚᱸᱰᱮ ᱠᱚ ᱟᱲᱮᱭᱟ, ᱡᱟᱦᱟᱸ ᱵᱟᱱᱟᱨ ᱵᱩᱨᱩ ᱛᱟᱞᱟ ᱛᱟᱞᱟ ᱨᱮᱠᱚ ᱟᱲᱮᱭᱟ, ᱟᱨ ᱚᱸᱰᱮ ᱡᱟᱦᱟᱸ ᱫᱟᱜ ᱚᱸᱰᱮ ᱚᱱᱟ ᱚᱸᱰᱮ ᱡᱟᱨᱣᱟᱜᱼᱟ, ᱟᱨ ᱚᱸᱰᱮ ᱠᱷᱚᱱ ᱤᱞᱮᱠᱴᱨᱤᱠ ᱠᱚ ᱵᱮᱱᱟᱣᱟ ᱚᱱᱟ ᱫᱟᱜ ᱛᱮ᱾ ᱛᱚ ᱱᱚᱜᱼᱚ ᱱᱚᱝᱠᱟ ᱚᱸᱰᱮ DVC company, Damodar ᱵᱷᱮᱞᱤ ᱠᱚᱨᱯᱳᱨᱮᱥᱚᱱ ᱟᱵᱚ ᱵᱚᱱ ᱢᱮᱱ ᱠᱮᱭᱟ, ᱫᱟᱢᱳᱫᱚᱨ ᱜᱷᱟᱴᱤ ᱱᱤᱜᱚᱢ, ᱩᱱᱤ ᱚᱸᱰᱮᱭ ᱞᱟᱜᱟᱣ ᱠᱟᱱᱟ᱾ ᱟᱨ ᱚᱸᱰᱮᱱ ᱠᱚ ᱦᱚᱲᱮ ᱢᱮᱛᱟ ᱠᱚ ᱠᱟᱱᱟ ᱡᱮ ᱱᱚᱸᱰᱮ ᱫᱚ ᱟᱞᱮ ᱢᱤᱫᱴᱮᱱ ᱯᱨᱚᱡᱮᱠᱴ ᱞᱮ ᱞᱟᱜᱟᱣ ᱞᱟᱹᱜᱤᱫ ᱡᱚᱞ ᱵᱤᱫᱽᱭᱩᱛ ᱨᱮᱱᱟᱜ᱾ ᱛᱚᱵᱮ ᱚᱸᱰᱮᱱ ᱠᱚ ᱦᱚᱲ ᱵᱟᱠᱚ ᱨᱮᱵᱮᱱ ᱠᱟᱱᱟ᱾ ᱟᱨ ᱚᱱᱟᱛᱮ ᱠᱚ ᱠᱷᱚᱵᱚᱨ ᱠᱮᱫ ᱠᱷᱟᱡ ᱚᱸᱰᱮ ᱟᱵᱚᱨᱮᱱ ᱜᱟᱹᱠᱷᱩᱲᱤᱭᱟᱹ ᱠᱚ, ᱥᱚᱢᱟᱡᱽ ᱥᱩᱥᱟᱹᱨᱤᱭᱟᱹ ᱠᱚ ᱪᱟᱞᱟᱣ ᱮᱱᱟ ᱟᱨ ᱩᱱᱠᱩ ᱠᱚ ᱵᱟᱰᱟᱭ ᱠᱮᱜᱼᱟ, ᱩᱱᱠᱩ ᱠᱚᱦᱚᱸ ᱠᱚ ᱢᱮᱱᱫᱟ, "ᱵᱟᱝᱟ, ᱱᱚᱸᱰᱮ ᱫᱚ ᱵᱟᱵᱚᱱ ᱨᱮᱵᱮᱱᱟ᱾ ᱡᱩᱫᱤ ᱟᱵᱚ ᱚᱸᱰᱮ ᱵᱚᱱ ᱨᱮᱵᱮᱱ ᱠᱟᱱᱟ, ᱛᱚ ᱚᱸᱰᱮᱱᱟᱜ ᱞᱩᱜᱩᱵᱩᱨᱩ ᱜᱷᱟᱱᱴᱟ ᱵᱟᱲᱮ ᱨᱮᱱᱟᱜ ᱡᱚᱛᱚ ᱟᱵᱚᱣᱟᱜ ᱪᱟᱵᱟᱜᱼᱟ᱾" ᱟᱨ ᱠᱚ ᱞᱟᱹᱭᱮᱫ ᱞᱮᱠᱟ ᱡᱮ ᱟᱭᱢᱟ ᱚᱸᱰᱮ ᱟᱵᱚᱣᱟᱜ ᱫᱷᱚᱨᱚᱢ ᱛᱷᱟᱱ ᱢᱮᱱᱟᱜᱼᱟ, ᱟᱭᱢᱟ ᱦᱚᱯᱚᱱ ᱦᱚᱯᱚᱱ ᱫᱷᱚᱨᱚᱢ ᱡᱟᱭᱜᱟ ᱢᱮᱱᱟᱜᱼᱟ, ᱡᱟᱦᱟᱸ ᱴᱷᱮᱡ ᱟᱵᱚ ᱵᱚᱱ ᱵᱚᱸᱜᱟ ᱵᱩᱨᱩᱭ ᱛᱟᱦᱮᱱᱟ, ᱚᱱᱟ ᱠᱚ ᱡᱟᱹᱥᱛᱤ ᱠᱟᱭ ᱟᱵᱚᱣᱟᱜ ᱰᱩᱵᱩᱡ ᱪᱟᱵᱟᱜᱼᱟ᱾ ᱛᱚ ᱰᱩᱵᱩᱡ ᱪᱟᱵᱟ ᱞᱮᱱᱠᱷᱟᱱ ᱟᱵᱚ ᱚᱠᱟ ᱨᱮᱵᱚᱱ ᱵᱚᱸᱜᱟ ᱵᱩᱨᱩᱭᱟ? ᱛᱚ ᱚᱱᱟ ᱠᱷᱟᱹᱛᱤᱨ ᱛᱮ ᱢᱮᱱᱮᱫ ᱛᱟᱵᱚᱱᱟᱠᱚ ᱡᱮ ᱚᱱᱟ ᱫᱚ ᱵᱟᱵᱚᱱ ᱟᱲᱟᱜᱟ, ᱵᱟᱵᱚᱱ ᱮᱢᱟᱭᱟ DVC company ᱫᱚ᱾ ᱟᱨ ᱵᱚᱭᱦᱟ ᱠᱚ, ᱤᱧ ᱞᱟᱹᱭ ᱥᱟᱱᱟᱧᱟ ᱡᱮ ᱱᱚᱣᱟ ᱨᱮ ᱯᱟᱞᱮ ᱠᱮᱱᱫᱨᱚ ᱥᱚᱨᱠᱟᱨ ᱦᱚᱸ, ᱥᱮᱱᱴᱨᱟᱞ ᱜᱚᱵᱷᱚᱨᱱᱢᱮᱱᱴ ᱦᱚᱸ ᱟᱨ ᱥᱴᱮᱴ ᱜᱚᱵᱷᱚᱨᱱᱢᱮᱱᱴ ᱦᱚᱸ ᱵᱟᱱᱟᱨ ᱜᱮ ᱯᱟᱞᱮ ᱜᱚᱲᱚ ᱢᱮᱱᱟᱜ ᱠᱤᱱᱟᱹ᱾ ᱡᱩᱫᱤ ᱩᱱᱠᱤᱱ ᱜᱚᱲᱚ ᱵᱟᱹᱠᱤᱱ ᱛᱟᱦᱮᱸ ᱠᱚᱜᱼᱟ, ᱛᱚᱵᱮ ᱰᱤᱵᱷᱤᱥᱤ ᱫᱚ ᱚᱱᱟ ᱪᱮᱛᱟᱱ ᱨᱮ ᱱᱚᱡᱚᱨ ᱫᱚ ᱵᱟᱭ ᱞᱟᱫᱮ ᱠᱮᱭᱟ, ᱥᱮ ᱟᱭᱟᱜ ᱠᱟᱹᱢᱤ ᱫᱚ ᱵᱟᱭ ᱵᱟᱲᱦᱟᱣ ᱠᱮᱭᱟ᱾ ᱟᱨ ᱱᱤᱛ ᱱᱚᱝᱠᱟ ᱦᱩᱭ ᱠᱟᱱᱟ ᱡᱮ ᱚᱸᱰᱮ ᱡᱟᱦᱟᱸᱭ ᱜᱮᱠᱚ ᱵᱤᱨᱳᱫᱮᱜᱼᱟ ᱟᱛᱳ ᱠᱚᱨᱮᱱ, ᱩᱱᱠᱩ ᱪᱮᱛᱟᱱ ᱨᱮ ᱠᱮᱥ ᱠᱚ ᱞᱟᱫᱮᱭᱮᱜᱼᱟ, ᱠᱮᱥ ᱠᱚ ᱮᱢᱮᱜᱼᱟ ᱠᱚ ᱡᱮ ᱱᱩᱠᱩ ᱫᱚ ᱵᱟᱹᱲᱤᱡ ᱦᱚᱲ ᱠᱟᱱᱟ ᱠᱚ, ᱱᱩᱠᱩ ᱫᱚ ᱵᱤᱠᱟᱥ ᱫᱨᱳᱦᱤ ᱠᱟᱱᱟ ᱠᱚ, ᱵᱤᱠᱟᱥ ᱵᱟᱠᱚ ᱠᱷᱚᱡᱚᱜ ᱠᱟᱱᱟ, ᱱᱚᱣᱟ ᱢᱮᱱᱛᱮ ᱩᱱᱠᱩ ᱪᱮᱛᱟᱱ ᱨᱮᱠᱚ ᱠᱮᱥᱮᱜᱼᱟ᱾ ᱛᱚᱵᱮ ᱩᱱᱠᱩ ᱠᱚ ᱮᱥᱠᱟᱨ ᱟᱠᱟᱱ ᱛᱟᱵᱚᱱᱟ ᱱᱤᱛᱚᱜ, ᱡᱮ ᱚᱱᱟ ᱵᱟᱧᱪᱟᱣ ᱞᱟᱹᱜᱤᱫ ᱠᱚ ᱩᱱᱠᱩ ᱠᱚ ᱟᱱᱫᱳᱞᱚᱱᱮᱜᱼᱟ ᱠᱚ ᱥᱮ ᱠᱚ ᱟᱸᱫᱳᱲᱮᱜᱼᱟ, ᱛᱚ ᱩᱱᱠᱩ ᱪᱮᱛᱟᱱ ᱨᱮ ᱠᱮᱥ ᱦᱩᱭᱩᱜ ᱠᱟᱱᱟ ᱟᱨ ᱩᱱᱠᱩ ᱠᱚ ᱫᱟᱵᱚᱱᱮᱫ ᱠᱚᱣᱟ᱾ ᱛᱚ ᱚᱱᱟ ᱤᱭᱟᱹᱛᱮ ᱫᱚᱨᱠᱟᱨᱚᱜ ᱠᱟᱱᱟ ᱡᱮ ᱱᱤᱛ ᱫᱤᱥᱚᱢ ᱨᱮᱱ ᱟᱨ ᱵᱟᱦᱨᱮ ᱫᱤᱥᱚᱢ ᱨᱮᱱ ᱦᱚᱸ ᱡᱟᱦᱟᱸ ᱛᱤᱱᱟᱹᱜ ᱜᱮ ᱥᱟᱱᱛᱟᱞ ᱢᱮᱱᱟᱜ ᱵᱚᱱᱟ, ᱟᱵᱚ ᱜᱟᱫᱮᱞ ᱜᱟᱫᱮᱞ ᱞᱩᱜᱩᱵᱩᱨᱩ ᱜᱷᱟᱱᱴᱟ ᱵᱟᱲᱤ ᱵᱚᱱ ᱪᱟᱞᱟᱜ ᱢᱟ ᱟᱨ ᱪᱟᱞᱟᱣ ᱠᱟᱛᱮ ᱚᱸᱰᱮ ᱡᱩᱢᱤᱫ ᱵᱚᱱ ᱥᱚᱫᱚᱨ ᱢᱟ ᱡᱮ ᱞᱩᱜᱩᱵᱩᱨᱩ ᱜᱷᱟᱱᱴᱟ ᱵᱟᱲᱤ ᱫᱚ ᱟᱞᱮᱭᱟᱜ ᱠᱟᱱᱟ ᱟᱨ ᱱᱚᱣᱟ ᱫᱚ ᱵᱟᱞᱮ ᱮᱢᱚᱜᱼᱟ᱾ ᱱᱚᱰᱮ ᱫᱚ ᱦᱟᱭᱰᱮᱞ ᱯᱨᱚᱡᱮᱠᱴ ᱫᱚ ᱵᱟᱞᱮ ᱞᱟᱜᱟᱣ ᱦᱚᱪᱚᱣᱟᱜᱼᱟ, ᱡᱚᱞ ᱵᱤᱫᱽᱭᱩᱛ ᱜᱨᱤᱦ ᱫᱚ ᱚᱸᱰᱮ ᱫᱚ ᱵᱟᱞᱮ ᱛᱮᱭᱟᱨ ᱦᱚᱪᱚᱣᱟᱜᱼᱟ, ᱚᱸᱰᱮ ᱰᱮᱢ ᱫᱚ ᱵᱟᱞᱮ ᱛᱮᱭᱟᱨ ᱦᱚᱪᱚᱣᱟᱜᱼᱟ᱾ ᱡᱩᱫᱤ ᱱᱚᱰᱮ ᱰᱮᱢ ᱯᱮ ᱵᱮᱱᱟᱣᱟ, ᱛᱚ ᱟᱞᱮᱭᱟᱜ ᱚᱱᱛᱚᱨ ᱢᱚᱱᱮ ᱟᱹᱰᱤ ᱠᱟᱹᱦᱤᱥᱚᱜᱼᱟ, ᱥᱮ ᱟᱞᱮ ᱫᱚ ᱟᱞᱮᱭᱟᱜ ᱡᱩᱫᱤ ᱱᱚᱣᱟ ᱫᱷᱚᱨᱚᱢ ᱡᱟᱭᱜᱟ ᱜᱮ ᱪᱟᱵᱟ ᱞᱮᱱᱠᱷᱟᱱ ᱟᱞᱮᱭᱟᱜ ᱚᱥᱛᱤᱛᱛᱚ ᱥᱮ ᱟᱞᱮᱭᱟᱜ ᱵᱟᱧᱪᱟᱣ ᱫᱚ ᱱᱚᱰᱮ ᱪᱟᱵᱟ ᱩᱛᱟᱹᱨᱚᱜᱼᱟ᱾ ᱛᱚ ᱚᱱᱟ ᱠᱷᱟᱹᱛᱤᱨ ᱛᱮ ᱫᱮᱞᱟ ᱵᱚᱱ ᱡᱚᱛᱚ ᱦᱚᱲ ᱵᱚᱱ ᱪᱟᱞᱟᱜᱼᱟ ᱚᱸᱰᱮ᱾ ᱟᱨ ᱡᱮᱢᱚᱱ ᱟᱵᱚ ᱵᱚᱱ ᱵᱟᱲᱟᱭ ᱜᱮᱭᱟ ᱡᱮ ᱠᱟᱨᱛᱤᱠ ᱯᱩᱨᱱᱤᱢᱟ ᱦᱤᱞᱳᱜ ᱡᱚᱛᱚ ᱦᱚᱲ ᱚᱸᱰᱮ ᱵᱚᱱ ᱪᱟᱞᱟᱜ ᱛᱟᱦᱮᱱᱟ, ᱟᱨ ᱱᱮᱥ ᱦᱚᱸᱵᱚᱱ ᱪᱟᱞᱟᱜᱼᱟ᱾ ᱚᱱᱟ ᱨᱮᱦᱚᱸ ᱟᱹᱰᱤ ᱜᱟᱫᱮᱞ ᱠᱷᱚᱡ ᱜᱟᱫᱮᱞ ᱵᱚᱱ ᱪᱟᱞᱟᱜᱼᱟ᱾ ᱢᱮᱱᱠᱷᱟᱱ ᱩᱱᱠᱩ ᱫᱚ ᱱᱤᱛᱚᱜ ᱠᱚ ᱦᱚᱦᱚ ᱟᱠᱟᱫ ᱛᱟᱵᱚᱱᱟ ᱚᱱᱟ ᱠᱷᱚᱱ ᱞᱟᱦᱟᱨᱮ, ᱚᱱᱟ ᱠᱷᱚᱱ ᱞᱟᱦᱟᱨᱮ 5 ᱱᱚᱵᱷᱮᱢᱵᱚᱨ ᱦᱤᱞᱳᱜ ᱠᱚ ᱦᱚᱦᱚ ᱟᱠᱟᱫ ᱛᱟᱵᱚᱱᱟ, ᱱᱚᱣᱟ ᱞᱟᱹᱜᱤᱫ ᱡᱮ ᱚᱸᱰᱮ ᱟᱵᱚ ᱟᱵᱚᱣᱟᱜ ᱡᱩᱢᱤᱫ ᱵᱚᱱ ᱥᱚᱫᱚᱨ ᱢᱟ᱾ ᱟᱨ 5 ᱱᱚᱵᱷᱮᱢᱵᱚᱨ ᱦᱤᱞᱳᱜ ᱥᱮᱱ ᱠᱟᱛᱮ ᱟᱵᱚ ᱱᱚᱣᱟ ᱵᱚᱱ ᱫᱮᱠᱷᱟᱣ ᱠᱚᱢᱟ ᱡᱮ ᱮᱠᱮᱱ ᱚᱱᱟ ᱟᱰᱮᱯᱟᱥᱮ ᱨᱮᱱ ᱦᱚᱲ ᱫᱚ ᱵᱟᱹᱱᱩᱜ ᱠᱚᱣᱟ ᱚᱱᱟ ᱥᱟᱯᱳᱨᱴ ᱨᱮ, ᱥᱮ ᱩᱱᱤ ᱟᱰᱮᱯᱟᱥᱮ ᱨᱮᱱ ᱦᱚᱲ ᱫᱚ ᱚᱸᱰᱮ ᱫᱚ ᱵᱟᱠᱚ ᱵᱚᱸᱜᱟᱭᱟ, ᱜᱚᱴᱟ ᱫᱩᱱᱤᱭᱟᱹ ᱨᱮᱱ ᱦᱚᱲ ᱠᱚ ᱵᱚᱸᱜᱟᱭᱟ᱾ ᱪᱮᱫᱟᱜ ᱥᱮ ᱵᱟᱰᱟᱭ ᱢᱟᱠᱚ ᱵᱟᱰᱟᱭ ᱜᱮ, ᱥᱟᱱᱛᱟᱞᱟᱜ ᱟᱹᱫᱤᱵᱟᱹᱥᱤᱭᱟᱜ ᱱᱚᱣᱟ ᱥᱟᱱᱟᱢ ᱠᱷᱚᱱ ᱞᱟᱹᱴᱩ ᱵᱚᱸᱜᱟ ᱛᱷᱟᱱ ᱠᱟᱱᱟ, ᱟᱨ ᱫᱮᱥ ᱵᱤᱫᱮᱥ ᱠᱷᱚᱱ ᱦᱚᱸ ᱦᱚᱲ ᱠᱚ ᱦᱤᱡᱩᱜ ᱛᱟᱦᱮᱱᱟ᱾ ᱢᱮᱱᱠᱷᱟᱱ ᱮᱱᱛᱮ ᱨᱮᱦᱚᱸ ᱢᱤᱫ ᱫᱤᱱ ᱵᱚ ᱡᱟᱨᱣᱟᱜ ᱛᱟᱦᱮᱱᱟ, ᱚᱱᱟ ᱠᱷᱟᱹᱛᱤᱨ ᱛᱮ ᱩᱱᱠᱩ ᱫᱚ ᱩᱱᱟᱹᱜ ᱵᱷᱮᱞᱩ ᱵᱟᱠᱚ ᱮᱢᱟᱣᱟᱜ ᱠᱟᱱᱟ᱾ ᱟᱨ ᱚᱱᱟ ᱠᱷᱟᱹᱛᱤᱨ ᱛᱮ ᱩᱱᱠᱩ ᱫᱚ ᱚᱸᱰᱮ ᱟᱹᱰᱤ ᱡᱟᱹᱥᱛᱤ ᱱᱚᱡᱚᱨ ᱠᱚ ᱞᱟᱜᱟᱣᱮᱜᱼᱟ᱾ ᱟᱨ ᱡᱩᱫᱤ ᱟᱵᱚ ᱮᱴᱟᱜ ᱫᱤᱱ ᱦᱚᱸ ᱚᱸᱰᱮ ᱪᱟᱞᱟᱣ ᱠᱟᱛᱮ ᱵᱚᱱ ᱨᱟᱸᱜᱟᱣ ᱵᱚᱱ ᱥᱚᱫᱚᱨᱟ, ᱨᱟᱸᱜᱟᱣ ᱨᱮᱞᱤ ᱵᱚᱱ, ᱛᱚ ᱦᱩᱭ ᱫᱟᱲᱮᱭᱟᱜᱼᱟ ᱡᱮ ᱟᱵᱚᱣᱟᱜ ᱚᱱᱟ ᱨᱟᱸᱜᱟᱣ ᱧᱮᱞ ᱠᱟᱛᱮ, ᱟᱵᱚᱣᱟᱜ ᱚᱱᱟ ᱟᱸᱫᱳᱲ ᱧᱮᱞ ᱠᱟᱛᱮ, ᱟᱵᱚᱣᱟᱜ ᱚᱱᱟ ᱡᱩᱞᱩᱥ ᱧᱮᱞ ᱠᱟᱛᱮ, ᱟᱵᱚᱣᱟᱜ ᱚᱱᱟ ᱨᱮᱞᱤ ᱧᱮᱞ ᱠᱟᱛᱮ ᱩᱱᱠᱩ ᱠᱚ ᱵᱚᱛᱚᱨᱚᱜᱼᱟ, ᱰᱤᱵᱷᱤᱥᱤ ᱠᱳᱢᱯᱟᱱᱤ ᱦᱚᱸᱭ ᱵᱚᱛᱚᱨᱚᱜᱼᱟ, ᱥᱚᱨᱠᱟᱨ ᱦᱚᱸᱠᱤᱱ ᱵᱚᱛᱚᱨᱚᱜᱼᱟ, ᱠᱮᱱᱫᱨᱚ ᱥᱚᱨᱠᱟᱨ ᱦᱚᱸ ᱟᱨ ᱨᱟᱡᱽ ᱥᱚᱨᱠᱟᱨ ᱦᱚᱸ᱾ ᱟᱨ ᱱᱚᱣᱟ ᱡᱟᱦᱟᱸ ᱚᱸᱰᱮ ᱠᱚ ᱵᱮᱱᱟᱣ ᱞᱟᱹᱜᱤᱫ, ᱚᱱᱟ ᱠᱚ ᱨᱚᱠᱟᱣ ᱠᱚ᱾ ᱵᱟᱠᱚ ᱦᱩᱭ ᱦᱚᱪᱚᱣᱟᱜᱼᱟ᱾ ᱪᱮᱫᱟᱜ ᱥᱮ ᱱᱤᱛᱚᱜ ᱡᱟᱦᱟᱸ ᱨᱮᱜᱮ ᱧᱮᱞ ᱠᱟᱱᱟ ᱡᱮ ᱟᱵᱚᱣᱟᱜ ᱫᱷᱚᱨᱚᱢ ᱡᱟᱭᱜᱟ ᱨᱮᱜᱮ ᱥᱮ ᱟᱵᱚᱣᱟᱜ ᱡᱟᱭᱜᱟ ᱨᱮᱜᱮ ᱫᱤᱠᱩᱣᱟᱜ ᱥᱮ ᱥᱚᱨᱠᱟᱨᱟᱜ ᱦᱚᱸ ᱱᱚᱡᱚᱨ ᱞᱟᱜᱟᱜ ᱠᱟᱱᱟ᱾ ᱮᱴᱟᱜ ᱟᱭᱢᱟ ᱢᱮᱱᱟᱜ ᱜᱮᱭᱟ, ᱢᱮᱱᱠᱷᱟᱱ ᱚᱱᱟ ᱠᱚᱨᱮ ᱫᱚ ᱩᱠᱩᱨ ᱱᱚᱡᱚᱨ? ᱱᱚᱣᱟ ᱠᱷᱚᱱ ᱦᱚᱸ ᱵᱮᱥ ᱵᱮᱥ ᱡᱟᱭᱜᱟ ᱢᱮᱱᱟᱜᱼᱟ᱾ ᱟᱵᱚ ᱵᱚᱱ ᱢᱮᱱ ᱠᱮᱭᱟ ᱡᱟ ᱵᱟᱵᱟ ᱫᱷᱟᱢ ᱢᱮᱱᱟᱜᱼᱟ, ᱚᱸᱰᱮ ᱦᱚᱸ ᱵᱮᱥ ᱵᱮᱥ ᱡᱟᱭᱜᱟ ᱢᱮᱱᱟᱜᱼᱟ᱾ ᱚᱸᱰᱮ ᱛᱨᱤᱠᱩᱴ ᱯᱟᱦᱟᱲ ᱢᱮᱱᱟᱜᱼᱟ ᱢᱤᱫᱴᱷᱮᱱ, ᱚᱸᱰᱮ ᱦᱚᱸ ᱰᱮᱢ ᱠᱚ ᱵᱮᱱᱟᱣ ᱫᱟᱲᱮᱭᱟᱜᱼᱟ᱾ ᱚᱸᱰᱮ ᱫᱤᱠᱩᱣᱟᱜ ᱵᱚᱸᱜᱟ ᱛᱷᱟᱱ ᱠᱟᱱᱟ᱾ ᱚᱱᱠᱟᱜᱮ ᱟᱨᱦᱚᱸ ᱟᱵᱚ ᱵᱚᱱ ᱢᱮᱱ ᱠᱮᱭᱟ ᱠᱟᱥᱢᱤᱨ ᱥᱮᱫ ᱨᱮ ᱥᱮ ᱟᱨᱦᱚᱸ ᱵᱷᱟᱨᱚᱛ ᱫᱤᱥᱚᱢ ᱨᱮ ᱟᱹᱰᱤᱜᱟᱱ ᱡᱟᱭᱜᱟ ᱨᱮ ᱜᱷᱟᱴᱤ ᱢᱮᱱᱟᱜ ᱜᱮᱭᱟ, ᱵᱩᱨᱩ ᱛᱟᱞᱟ ᱢᱮᱱᱟᱜ ᱜᱮᱭᱟ, ᱡᱟᱦᱟᱸ ᱴᱷᱮᱱ ᱟᱲᱮ ᱠᱟᱛᱮ ᱠᱚ ᱚᱸᱰᱮ ᱠᱚ ᱮᱥᱮᱫ ᱠᱟᱛᱮ ᱚᱸᱰᱮ ᱵᱤᱫᱽᱭᱩᱛ ᱠᱚ ᱵᱮᱱᱟᱣ ᱫᱟᱲᱮᱭᱟᱜᱼᱟ᱾ ᱢᱮᱱᱠᱷᱟᱱ ᱚᱸᱰᱮ ᱫᱚ ᱵᱟᱠᱚ ᱵᱮᱱᱟᱣᱟ᱾ ᱪᱮᱫᱟᱜ ᱵᱟᱠᱚ ᱵᱮᱱᱟᱣᱟ? ᱚᱸᱰᱮ ᱫᱚ ᱵᱤᱨᱳᱫᱷ ᱵᱟᱞᱟ ᱢᱮᱱᱟᱜ ᱠᱚᱣᱟ, ᱚᱸᱰᱮ ᱫᱚ ᱫᱤᱠᱩ ᱢᱮᱱᱟᱜ ᱠᱚᱣᱟ, ᱮᱴᱟᱜ ᱡᱟᱹᱛᱤ ᱢᱮᱱᱟᱜ ᱠᱚᱣᱟ᱾ ᱩᱱᱠᱩ ᱫᱚ ᱵᱟᱠᱚ ᱛᱟᱭᱚᱢᱚᱜ ᱛᱟᱦᱮᱱᱟ, ᱡᱟᱦᱟᱱᱟᱜ ᱞᱟᱹᱜᱤᱫ ᱠᱚ ᱛᱤᱸᱜᱩ ᱠᱮᱴᱮᱡ ᱜᱚᱫᱚᱜ ᱛᱟᱦᱮᱱᱟ᱾ ᱩᱱᱠᱩ ᱴᱷᱮᱱ ᱫᱚ ᱵᱟᱠᱚ ᱴᱮᱠᱟ᱾ ᱢᱮᱱᱠᱷᱟᱱ ᱟᱵᱚ ᱟᱹᱫᱤᱵᱟᱹᱥᱤ ᱴᱷᱮᱱ ᱫᱚ, ᱟᱵᱚ ᱞᱤᱪᱟᱹᱲ ᱢᱚᱱᱟᱱ ᱦᱚᱲ ᱫᱚ, ᱟᱵᱚ ᱦᱤᱥᱟᱹ ᱥᱩᱭᱟᱹ ᱦᱚᱲ ᱴᱷᱮᱱ ᱫᱚ ᱟᱹᱰᱤ ᱩᱥᱟᱹᱨᱟ ᱠᱚ ᱴᱮᱠᱟ᱾ ᱛᱚ ᱚᱱᱟ ᱤᱭᱟᱹᱛᱮ ᱫᱮᱞᱟ ᱦᱤᱥᱟᱹ ᱥᱩᱭᱟᱹ ᱵᱚᱱ ᱵᱟᱹᱜᱤᱭᱟ ᱟᱨ ᱵᱚᱱ ᱡᱩᱢᱤᱫᱚᱜᱼᱟ ᱟᱨ ᱡᱩᱢᱤᱫ ᱠᱟᱛᱮ ᱚᱸᱰᱮ ᱵᱚᱱ ᱪᱟᱞᱟᱜᱼᱟ᱾ ᱟᱨ ᱱᱚᱣᱟ ᱫᱚ ᱟᱞᱚᱵᱚᱱ ᱦᱩᱫᱤᱥ ᱢᱟ ᱡᱮ ᱤᱧ ᱵᱟᱹᱧ ᱪᱟᱞᱟᱜ ᱠᱷᱟᱡ ᱪᱮᱫ ᱪᱤᱠᱟᱹᱜᱼᱟ, ᱟᱹᱰᱤ ᱜᱟᱱ ᱦᱚᱲ ᱠᱚ ᱪᱟᱞᱟᱜ ᱠᱟᱱᱟ᱾ ᱪᱮᱫᱟᱜ ᱥᱮ ᱟᱢ ᱞᱮᱠᱟᱜᱮ ᱡᱚᱛᱚ ᱦᱚᱲ ᱠᱚ ᱦᱩᱫᱤᱥ ᱞᱮᱠᱷᱟᱡ ᱚᱠᱚᱭ ᱦᱚᱸ ᱵᱟᱠᱚ ᱪᱟᱞᱟᱜᱼᱟ ᱦᱟᱸᱜ᱾ ᱩᱱᱤ ᱦᱟᱹᱱᱤ ᱦᱚᱸᱭ ᱢᱮᱱᱟ ᱤᱧ ᱵᱟᱹᱧ ᱪᱟᱞᱟᱜ ᱠᱷᱟᱡ ᱪᱮᱫ ᱪᱤᱠᱟᱹᱜᱼᱟ, ᱦᱟᱹᱱᱤᱭ ᱪᱟᱞᱟᱜ ᱠᱟᱱᱟ᱾ ᱱᱩᱭ ᱦᱚᱸᱭ ᱢᱮᱱᱟ ᱤᱧ ᱵᱟᱹᱧ ᱪᱟᱞᱟᱜ ᱠᱷᱟᱡ ᱪᱮᱫ ᱪᱤᱠᱟᱹᱜᱼᱟ, ᱦᱟᱹᱱᱤᱭ ᱪᱟᱞᱟᱜ ᱠᱟᱱᱟ᱾ ᱛᱚᱵᱮ ᱚᱱᱠᱟ ᱠᱷᱟᱱ ᱫᱚ ᱚᱠᱚᱭ ᱪᱟᱞᱟᱜᱼᱟ? ᱱᱤᱭᱟᱹ ᱵᱚᱱ ᱦᱩᱫᱤᱥ ᱢᱟ, ᱤᱧ ᱪᱟᱞᱟᱜ ᱠᱷᱟᱡ ᱡᱚᱛᱚ ᱦᱚᱲ ᱠᱚ ᱪᱟᱞᱟᱜᱼᱟ, ᱟᱨ ᱠᱷᱟᱡ ᱚᱠᱚᱭ ᱦᱚᱸ ᱵᱟᱠᱚ ᱪᱟᱞᱟᱜᱼᱟ᱾ ᱛᱚᱵᱮ ᱴᱷᱤᱠ ᱜᱮᱭᱟ, ᱱᱤᱛᱟᱜ ᱵᱷᱤᱰᱤᱭᱳ ᱫᱚ ᱤᱱᱟᱹᱜ ᱜᱮ᱾ ᱢᱟ ᱥᱟᱱᱟᱢ ᱠᱚ ᱡᱚᱦᱟᱨ᱾ ᱛᱚᱵᱮ ᱴᱷᱤᱠ, ᱦᱟᱯᱮ, ᱛᱚᱵᱮ ᱴᱷᱤᱠ ᱜᱮᱭᱟ, ᱱᱤᱛᱟᱜ ᱵᱷᱤᱰᱤᱭᱳ ᱫᱚ ᱤᱱᱟᱹᱜ ᱜᱮ᱾ ᱦᱟᱯᱮ, ᱛᱚᱵᱮ ᱴᱷᱤᱠ ᱜᱮᱭᱟ, ᱱᱤᱛᱟᱜ ᱵᱷᱤᱰᱤᱭᱳ ᱫᱚ ᱤᱱᱟᱹᱜ ᱜᱮ᱾ ᱡᱟᱹᱨᱩᱲ ᱟᱯᱮ ᱫᱤᱥᱟᱹ ᱯᱮ ᱫᱚᱦᱚᱭ ᱛᱟᱵᱚᱱᱟ ᱡᱮ 5 ᱱᱚᱵᱷᱮᱢᱵᱚᱨ 2023 ᱦᱤᱞᱳᱜ ᱱᱮ ᱥᱮᱴᱮᱨᱚᱜ ᱠᱟᱱᱟ, ᱩᱱ ᱦᱤᱞᱳᱜ ᱜᱟᱫᱮᱞ ᱠᱮ ᱜᱟᱫᱮᱞ ᱟᱵᱚ ᱞᱩᱜᱩᱵᱩᱨᱩ ᱵᱚᱱ ᱥᱮᱴᱮᱨᱚᱜ ᱢᱟ ᱟᱨ ᱚᱸᱰᱮ ᱟᱵᱚᱣᱟᱜ ᱡᱩᱢᱤᱫ ᱵᱚᱱ ᱥᱚᱫᱚᱨ ᱢᱟ᱾ ᱢᱟ ᱛᱚᱵᱮ ᱥᱟᱱᱟᱢ ᱠᱚ ᱡᱚᱦᱟᱨ᱾